ᱢᱟᱲᱟᱝ ᱨᱮ ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱟᱨ ᱫᱩᱞᱟᱹᱲ ᱫᱚ ᱟᱵᱚᱣᱟᱜ ᱡᱤᱭᱚᱱ ᱨᱮ ᱡᱟᱣᱜᱮ ᱛᱟᱦᱮᱱ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱡᱟᱣᱜᱮ ᱟᱹᱭᱩᱨᱮᱫ ᱵᱚᱱ ᱠᱟᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ᱾ ᱛᱤᱦᱤᱧᱟᱜ ᱵᱷᱤᱰᱤᱭᱳ ᱨᱮᱵᱚᱱ ᱟᱸᱡᱚᱢᱟ, ᱤᱥᱥᱚᱨ ᱫᱚ ᱤᱛᱟᱹ ᱮᱨᱚᱜ ᱨᱮᱭᱟᱜ ᱯᱷᱮᱱ ᱠᱟᱛᱷᱟ ᱨᱮ ᱪᱮᱫ ᱞᱮᱠᱟ ᱟᱵᱚᱭ ᱡᱚᱲᱟᱣᱮᱫ ᱵᱚᱱ ᱠᱟᱱᱟ ᱟᱨ ᱤᱛᱟᱹ ᱛᱩᱞᱩᱡ ᱪᱮᱫ ᱞᱮᱠᱟ ᱟᱵᱚᱣᱟᱜ ᱡᱤᱭᱚᱱᱮ ᱡᱚᱲᱟᱣ ᱠᱟᱜ, ᱚᱱᱟ ᱵᱟᱵᱚᱛ ᱨᱮ ᱯᱩᱥᱴᱟᱹᱣ ᱛᱮᱵᱚᱱ ᱵᱟᱰᱟᱭᱟ᱾ ᱟᱫᱚ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱢᱚᱡᱽ ᱛᱮᱢ ᱵᱟᱰᱟᱭ ᱫᱟᱲᱮᱭᱟᱜ᱾ ᱟᱨ ᱱᱚᱣᱟ ᱪᱮᱱᱮᱞ ᱨᱮᱭᱟᱜ ᱵᱷᱤᱰᱤᱭᱳ ᱨᱮ ᱛᱮᱦᱮᱧ ᱯᱟᱹᱦᱤᱞ ᱫᱷᱟᱣ ᱟᱢ ᱢᱮᱱᱟᱢ ᱠᱷᱟᱡ, ᱵᱟᱢ ᱥᱟᱵᱥᱠᱨᱟᱭᱤᱵ ᱠᱟᱜ ᱢᱟ ᱥᱟᱵᱥᱠᱨᱟᱭᱤᱵ ᱢᱮ, ᱡᱮᱢᱚᱱ ᱡᱟᱣ ᱦᱤᱞᱳᱜ ᱜᱮ ᱤᱥᱥᱚᱨᱟᱜ ᱠᱟᱛᱷᱟ ᱟᱢᱮᱢ ᱵᱟᱰᱟᱭ ᱟᱨ ᱫᱷᱚᱨᱚᱢ ᱨᱮᱭᱟᱜ ᱦᱚᱨ ᱨᱮ ᱟᱢ ᱞᱟᱦᱟ ᱟᱠᱟᱱᱮᱢ ᱛᱟᱦᱮᱱ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱠᱷᱚᱱ ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱟᱢ ᱟᱨ ᱟᱢᱟᱜ ᱜᱷᱟᱨᱚᱸᱡᱽ ᱨᱮᱱ ᱠᱚ ᱡᱚᱛᱚ ᱦᱚᱲ ᱢᱚᱡᱽ ᱯᱮ ᱛᱟᱦᱮᱱ᱾ ᱟᱨ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱡᱚᱛᱚ ᱦᱚᱲ ᱠᱚᱭ ᱡᱚᱝ ᱨᱮᱞᱮ ᱫᱤᱥᱟᱹᱭᱮᱫ ᱯᱮ ᱠᱟᱱᱟ᱾ ᱟᱫᱚ ᱵᱟᱝ ᱵᱤᱞᱚᱢ ᱛᱩᱞᱩᱡ, ᱫᱮᱞᱟ ᱵᱷᱤᱰᱤᱭᱳ ᱞᱟᱦᱟ ᱥᱮᱫ ᱧᱮᱞ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱚᱨᱚᱢ ᱨᱮᱭᱟᱜ ᱦᱚᱨ ᱨᱮ ᱤᱥᱥᱚᱨ ᱫᱚ ᱟᱵᱚ ᱪᱮᱫ ᱞᱮᱠᱟᱭ ᱡᱩᱲᱤᱭᱮᱫ ᱵᱚᱱᱟ, ᱤᱛᱟᱹ ᱮᱨᱚᱜ ᱨᱮᱭᱟᱜ ᱯᱷᱮᱱ ᱠᱟᱛᱷᱟ ᱛᱩᱞᱩᱡ, ᱚᱱᱟ ᱵᱟᱵᱚᱛ ᱛᱮ ᱛᱮᱦᱮᱧ ᱢᱟᱹᱥᱤ ᱡᱤᱭᱚᱱ ᱨᱮ ᱟᱵᱚ ᱯᱩᱥᱴᱟᱹᱣ ᱛᱮ ᱵᱟᱰᱟᱭ ᱫᱚ ᱟᱹᱰᱤ ᱡᱟᱹᱨᱩᱲ ᱜᱮᱭᱟ᱾ ᱟᱫᱚ ᱫᱮᱞᱟ ᱤᱥᱥᱚᱨᱟᱜ ᱠᱟᱛᱷᱟ ᱫᱷᱚᱨᱚᱢ ᱥᱟᱥᱛᱚᱨ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 13 ᱦᱟᱹᱴᱤᱧ ᱯᱟᱹᱦᱤᱞ ᱠᱟᱹᱞᱤ ᱠᱷᱚᱡ 9 ᱠᱟᱹᱞᱤ ᱦᱟᱹᱵᱤᱡ᱾ ᱱᱚᱝᱠᱟ ᱞᱮᱠᱟ ᱚᱞ ᱟᱠᱟᱱᱟ, ᱮᱱ ᱦᱤᱞᱳᱜ ᱡᱤᱥᱩ ᱫᱚ ᱚᱲᱟᱜ ᱠᱷᱚᱱ ᱩᱰᱩᱝ ᱥᱮᱱ ᱠᱟᱛᱮ ᱫᱚᱨᱭᱟ ᱟᱲᱮ ᱨᱮ ᱫᱩᱲᱩᱵ ᱮᱱᱟ, ᱟᱨ ᱟᱹᱰᱤ ᱩᱛᱟᱹᱨ ᱜᱟᱫᱮᱞ ᱦᱚᱲ ᱩᱱᱤ ᱴᱷᱮᱱ ᱠᱚ ᱡᱟᱨᱣᱟᱭᱮᱱᱟ᱾ ᱚᱱᱟᱛᱮ ᱟᱡ ᱫᱚ ᱞᱟᱹᱣᱠᱟᱹ ᱨᱮ ᱫᱮᱡ ᱠᱟᱛᱮ ᱮ ᱫᱩᱲᱩᱵ ᱮᱱᱟ, ᱟᱨ ᱡᱚᱛᱚ ᱜᱟᱫᱮᱞ ᱦᱚᱲ ᱫᱚ ᱰᱷᱤᱯ ᱨᱮᱠᱚ ᱛᱤᱸᱜᱩ ᱛᱟᱦᱮᱸᱭᱮᱱᱟ᱾ ᱟᱫᱚ ᱯᱷᱮᱱ ᱠᱚᱛᱮ ᱟᱹᱰᱤ ᱩᱛᱟᱹᱨ ᱠᱟᱛᱷᱟᱭ ᱜᱟᱞᱢᱟᱨᱟᱣᱟᱫ ᱠᱚᱣᱟ᱾ ᱧᱮᱞ ᱯᱮ, ᱮᱨᱚᱜ ᱤᱡ ᱮ ᱩᱰᱩᱝ ᱪᱟᱞᱟᱣ ᱮᱱᱟ, ᱟᱨ ᱮᱨᱚᱜ ᱤᱡ ᱨᱮ ᱟᱫᱚᱢᱟᱜ ᱫᱚ ᱦᱚᱨ ᱟᱲᱮ ᱨᱮ ᱧᱩᱨ ᱮᱱᱟ, ᱟᱨ ᱪᱮᱬᱮ ᱠᱚᱫᱚ ᱦᱮᱡ ᱠᱟᱛᱮ ᱚᱱᱟ ᱠᱚ ᱦᱟᱞᱟᱝ ᱡᱚᱢ ᱠᱮᱫᱟ᱾ ᱟᱫᱚᱢᱟᱜ ᱫᱚ ᱪᱟᱹᱴᱟᱹᱱᱤ ᱚᱛ ᱨᱮ ᱧᱩᱨ ᱮᱱᱟ, ᱚᱱᱮ ᱚᱠᱟᱨᱮ ᱫᱟᱹᱨᱭᱟᱹ ᱦᱟᱥᱟ ᱵᱟᱝ ᱛᱟᱦᱮᱸ ᱠᱟᱱᱛᱮ ᱩᱥᱟᱹᱨᱟ ᱜᱮ ᱚᱢᱚᱱ ᱜᱚᱫ ᱮᱱᱟ᱾ ᱢᱮᱱᱠᱷᱟᱱ ᱥᱤᱧ ᱪᱟᱸᱫᱚᱭᱮ ᱨᱟᱠᱟᱵ ᱮᱱ ᱠᱷᱟᱱ ᱡᱷᱟᱨᱟᱣ ᱮᱱᱟ ᱟᱨ ᱵᱟᱝ ᱨᱮᱦᱮᱫ ᱧᱟᱢᱮᱱ ᱛᱮ ᱨᱚᱦᱚᱲ ᱠᱟᱹᱲᱪᱩᱵ ᱮᱱᱟ᱾ ᱟᱫᱚᱢᱟᱜ ᱫᱚ ᱡᱟᱹᱱᱩᱢ ᱛᱟᱞᱟᱨᱮ ᱧᱩᱨ ᱮᱱᱟ ᱟᱨ ᱡᱟᱹᱱᱩᱢ ᱫᱚ ᱦᱟᱨᱟ ᱨᱟᱠᱟᱵ ᱮᱱᱟ ᱟᱨ ᱚᱱᱟᱭᱮ ᱡᱷᱩᱲ ᱠᱮᱫᱟ᱾ ᱟᱨ ᱟᱫᱚᱢᱟᱜ ᱫᱚ ᱵᱩᱜᱤ ᱦᱟᱥᱟ ᱨᱮ ᱧᱩᱨ ᱮᱱᱟ ᱟᱨ ᱜᱮᱞᱮ ᱵᱤᱞᱤᱭᱮᱱᱟ, ᱟᱫᱚᱢ ᱫᱚ 100, ᱟᱫᱚᱢ ᱫᱚ 60, ᱟᱫᱚᱢ ᱫᱚ 30 ᱫᱚᱵᱚᱲ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ᱾ ᱱᱚᱣᱟ ᱜᱮ ᱤᱥᱚᱨᱟᱜ ᱠᱟᱛᱷᱟ᱾ ᱛᱚᱵᱮ ᱱᱚᱣᱟ ᱯᱟᱴ ᱨᱮᱵᱚᱱ ᱧᱮᱞ ᱫᱟ, ᱤᱥᱚᱨ ᱵᱟᱵᱟ ᱫᱚ ᱱᱩᱭ ᱤᱛᱟᱹ ᱮᱨᱚᱜᱤᱡ ᱨᱮᱭᱟᱜ ᱯᱷᱮᱱ ᱠᱟᱛᱷᱟ ᱛᱩᱞᱩᱡ ᱟᱵᱚᱭ ᱡᱩᱲᱤᱭᱮᱫ ᱵᱚᱱᱟ᱾ ᱱᱚᱣᱟ ᱨᱮᱵᱚᱱ ᱧᱮᱞ ᱫᱟ, ᱱᱚᱰᱮ ᱯᱩᱱ ᱨᱚᱠᱚᱢᱟᱜ ᱤᱛᱟᱹ ᱫᱚ, ᱤᱛᱟᱹ ᱮᱨᱚᱜᱤᱡ ᱫᱚᱭ ᱩᱰᱩᱝ ᱮᱱᱟ ᱟᱨ ᱯᱩᱱ ᱨᱚᱠᱚᱢᱟᱜ ᱵᱚᱱ ᱧᱟᱢ ᱫᱟ᱾ ᱦᱚᱨ ᱟᱲᱮ ᱨᱮ ᱧᱩᱨᱩᱭᱮᱱ ᱢᱤᱫ ᱨᱚᱠᱚᱢ ᱤᱛᱟᱹ, ᱪᱟᱹᱴᱟᱹᱱᱤ ᱚᱛ ᱨᱮ ᱧᱩᱨᱮᱱ ᱢᱤᱫ ᱨᱚᱠᱚᱢ ᱤᱛᱟᱹ, ᱟᱨ ᱛᱮᱥᱟᱨᱟᱜ ᱫᱚ ᱡᱟᱹᱱᱩᱢ ᱛᱟᱞᱟᱨᱮ ᱧᱩᱨᱮᱱ ᱢᱤᱫ ᱨᱚᱠᱚᱢ ᱤᱛᱟᱹ, ᱟᱨ ᱯᱩᱱᱟᱜ ᱫᱚ ᱵᱩᱜᱤ, ᱢᱮᱛᱟᱜ ᱢᱮ ᱢᱚᱡᱽ ᱦᱟᱥᱟ ᱨᱮ ᱧᱩᱨᱮᱱ ᱢᱚᱡᱟᱜ ᱤᱛᱟᱹ᱾ ᱛᱚᱵᱮ ᱦᱚᱨ ᱟᱲᱮ ᱨᱮ ᱚᱠᱟ ᱤᱛᱟᱹ ᱧᱩᱨᱮᱱ, ᱚᱱᱟ ᱫᱚ ᱧᱩᱨᱱᱟ ᱟᱨ ᱪᱮᱬᱮ ᱠᱚᱫᱚ ᱦᱮᱡ ᱠᱟᱛᱮ ᱚᱱᱟ ᱠᱚ ᱦᱟᱞᱟᱝ ᱨᱟᱠᱟᱵ ᱠᱮᱫᱟ᱾ ᱛᱤᱦᱤᱧᱟᱜ ᱥᱚᱢᱚᱭ ᱨᱮ ᱚᱱᱟ ᱫᱚ ᱵᱟᱰᱟᱭ ᱠᱟᱢ, ᱚᱱᱠᱟᱱ ᱢᱟᱹᱥᱤᱦᱤ ᱡᱤᱭᱚᱱ ᱠᱟᱱᱟ᱾ ᱚᱱᱟ ᱦᱚᱨ ᱟᱲᱮ ᱨᱮ ᱧᱩᱨᱮᱱ ᱤᱛᱟᱹ ᱫᱚ ᱚᱱᱠᱟᱱ ᱢᱟᱹᱥᱤᱦᱤ ᱵᱚᱭᱦᱟ ᱢᱤᱥᱨᱟ ᱠᱚ ᱠᱟᱱᱟ ᱵᱚᱱ, ᱚᱠᱚᱭ ᱫᱚ ᱤᱥᱚᱨᱟᱜ ᱠᱟᱛᱷᱟ ᱵᱚᱱ ᱟᱸᱡᱚᱢ ᱠᱮᱫᱟ, ᱤᱥᱚᱨᱟᱜ ᱠᱟᱛᱷᱟ ᱠᱚ ᱟᱸᱡᱚᱢ ᱠᱮᱫᱟ ᱟᱨ ᱟᱛᱳ ᱜᱷᱟᱨᱚᱸᱡᱽ ᱨᱮᱭᱟᱜ, ᱥᱚᱢᱟᱡᱽ ᱨᱮᱭᱟᱜ ᱟᱭᱢᱟ ᱨᱚᱠᱚᱢᱟᱜ ᱠᱟᱛᱷᱟ ᱩᱱᱠᱩᱣᱟᱜ ᱡᱤᱭᱚᱱ ᱨᱮ ᱦᱮᱡ ᱮᱱᱟ ᱟᱨ ᱥᱚᱭᱛᱟᱱ ᱫᱚ ᱩᱱᱠᱩ ᱠᱷᱚᱡ ᱚᱱᱟ ᱠᱟᱛᱷᱟ ᱫᱚᱭ ᱤᱫᱤ ᱠᱮᱫᱟ ᱟᱨ ᱚᱱᱟ ᱫᱚ ᱵᱟᱝ ᱦᱟᱨᱟ ᱵᱩᱨᱩ ᱞᱮᱱᱛᱮ ᱛᱷᱚᱲᱟ ᱫᱤᱱ ᱵᱟᱫ ᱜᱮᱠᱚ ᱛᱟᱭᱱᱚᱢ ᱮᱱᱟ᱾ ᱫᱚᱥᱟᱨᱟᱜ ᱫᱚ ᱪᱟᱹᱴᱟᱹᱱᱤ ᱚᱛ ᱨᱮ ᱚᱠᱟ ᱦᱟᱥᱟ ᱧᱩᱨᱩᱭᱮᱱ, ᱚᱱᱟ ᱫᱚ ᱪᱟᱹᱴᱟᱹᱱᱤ ᱚᱛ ᱨᱮ ᱧᱩᱨᱩᱭᱮᱱᱟ ᱟᱨ ᱟᱹᱰᱤ ᱢᱚᱡᱽ ᱜᱮ ᱦᱟᱨᱟ ᱜᱚᱫ ᱮᱱᱟ᱾ ᱟᱨ ᱚᱱᱟ ᱫᱚ ᱟᱹᱰᱤ ᱰᱷᱮᱨ ᱫᱟᱜ ᱨᱮᱭᱟᱜ ᱥᱮᱢ ᱵᱟᱝ ᱛᱟᱦᱮᱸ ᱠᱟᱱᱛᱮ ᱚᱱᱟ ᱫᱚ ᱥᱤᱧ ᱪᱟᱸᱫᱳᱭ ᱨᱟᱠᱟᱵ ᱮᱱᱟ ᱟᱨ ᱚᱱᱟ ᱫᱚ ᱨᱚᱦᱚᱲ ᱠᱟᱹᱲᱪᱩᱵ ᱮᱱᱟ᱾ ᱛᱚᱵᱮ ᱱᱩᱠᱩ ᱫᱚ ᱩᱱᱠᱩ ᱢᱟᱹᱥᱤᱦᱤ ᱵᱚᱭᱦᱟ ᱢᱤᱥᱨᱟ ᱠᱚ ᱠᱟᱱᱟ ᱠᱚ, ᱚᱠᱚᱭ ᱫᱚ ᱤᱥᱚᱨᱟᱜ ᱠᱟᱛᱷᱟᱭ ᱟᱸᱡᱚᱢ ᱠᱮᱫᱟ, ᱟᱹᱰᱤ ᱢᱚᱡᱽ ᱮ ᱥᱟᱨᱦᱟᱣ ᱠᱮᱫᱮᱭᱟ, ᱛᱷᱚᱲᱟ ᱫᱤᱱ ᱫᱚ ᱮᱠᱫᱚᱢ ᱠᱚ ᱜᱩᱱ ᱢᱟᱱᱟᱣ ᱰᱚᱵᱚᱜ ᱡᱚᱦᱟᱨ ᱟᱫᱮᱭᱟ, ᱛᱷᱚᱲᱟ ᱫᱤᱱ ᱫᱚᱠᱚ ᱥᱮᱣᱟ ᱟᱫᱮᱭᱟ, ᱛᱷᱚᱲᱟ ᱫᱤᱱ ᱫᱚ ᱮᱠᱫᱚᱢ ᱠᱚ ᱚᱬᱦᱮ ᱥᱟᱨᱦᱟᱣ ᱠᱮᱫᱮᱭᱟ, ᱠᱚᱭ ᱡᱚᱝ ᱠᱮᱫᱟ ᱠᱚ, ᱡᱚᱛᱚ ᱠᱚᱠᱚ ᱞᱟᱹᱭᱟᱫ ᱠᱚᱣᱟ᱾ ᱢᱮᱱᱠᱷᱟᱡ ᱜᱷᱟᱨᱚᱸᱡᱽ ᱨᱮ, ᱥᱚᱢᱟᱡᱽ ᱨᱮ ᱟᱭᱢᱟ ᱨᱚᱠᱚᱢᱟᱜ ᱵᱤᱰᱟᱹᱣ ᱠᱚ ᱦᱮᱡ ᱜᱚᱫ ᱮᱱᱟ ᱟᱨ ᱚᱱᱟ ᱫᱚᱠᱚ ᱦᱤᱲᱤᱧ ᱠᱮᱫᱟ᱾ ᱟᱭᱢᱟ ᱨᱚᱠᱚᱢᱟᱜ ᱟᱰᱮ ᱯᱟᱥᱮ ᱨᱮᱭᱟᱜ ᱫᱟᱵᱟᱵ ᱥᱮᱫ ᱞᱮᱠᱟᱛᱮ ᱚᱱᱟ ᱫᱚᱠᱚ ᱦᱤᱲᱤᱧ ᱠᱮᱫᱟ ᱟᱨ ᱞᱟᱦᱟ ᱥᱮᱫ ᱞᱟᱦᱟᱜ ᱫᱚᱠᱚ ᱦᱤᱲᱤᱧ ᱪᱟᱵᱟ ᱠᱮᱫᱟ᱾ ᱚᱱᱟ ᱤᱭᱟᱹᱛᱮ ᱢᱚᱡᱽ ᱛᱮ ᱵᱟᱠᱚ ᱞᱟᱦᱟ ᱫᱟᱲᱮᱭᱟᱫᱟ ᱟᱨ ᱩᱱᱠᱩ ᱫᱚᱠᱚ ᱛᱟᱭᱱᱚᱢ ᱮᱱᱟ᱾ ᱡᱮᱢᱚᱱ ᱢᱮᱛᱟᱜ ᱢᱮ, ᱨᱩᱣᱟᱹ ᱦᱟᱹᱥᱩ ᱦᱩᱭ ᱜᱚᱫᱚᱜ ᱠᱟᱱᱟ, ᱡᱮᱢᱚᱱ ᱢᱮᱛᱟᱜ ᱢᱮ, ᱟᱰᱮ ᱯᱟᱥᱮ ᱨᱮ ᱟᱭᱢᱟ ᱦᱚᱲ ᱠᱚ ᱨᱚᱲ ᱜᱚᱫ ᱠᱮᱫᱟ, ᱚᱱᱟ ᱤᱭᱟᱹᱛᱮ ᱩᱱᱠᱩ ᱠᱚ ᱛᱟᱭᱱᱚᱢ ᱱᱟ ᱟᱨ ᱵᱟᱠᱚ ᱞᱟᱦᱟ ᱫᱟᱲᱮᱭᱟᱫᱟ᱾ ᱛᱚᱵᱮ ᱩᱱᱠᱩ ᱠᱟᱱᱟ ᱠᱚ ᱪᱟᱹᱴᱟᱹᱱᱤ ᱚᱛ ᱨᱮ ᱚᱠᱟ ᱤᱛᱟᱹ ᱧᱩᱨᱮᱱ, ᱟᱨ ᱚᱱᱠᱟᱱ ᱵᱚᱭᱦᱟ ᱢᱤᱥᱨᱟ ᱫᱚ ᱩᱱᱠᱩ ᱠᱟᱱᱟ ᱠᱚ ᱪᱟᱹᱴᱟᱹᱱᱤ ᱨᱮᱭᱟᱜ ᱦᱟᱥᱟ ᱨᱮ ᱚᱠᱟ ᱧᱩᱨᱩᱭᱮᱱ᱾ ᱟᱨ ᱛᱮᱥᱟᱨᱟᱜ ᱵᱚᱱ ᱧᱮᱞ ᱮᱫᱟ, ᱡᱟᱹᱱᱩᱢ ᱛᱟᱞᱟᱨᱮ ᱚᱠᱟ ᱤᱛᱟᱹ ᱧᱩᱨᱮᱱ, ᱟᱨ ᱚᱱᱟ ᱫᱚ ᱢᱚᱡᱽ ᱜᱮ ᱦᱟᱨᱟᱭᱮᱱᱟ, ᱚᱱᱟ ᱫᱚ ᱢᱚᱡᱽ ᱜᱮ ᱦᱟᱨᱟᱭᱮᱱᱟ᱾ ᱟᱨ ᱚᱱᱟ ᱡᱟᱹᱱᱩᱢ ᱫᱚ ᱟᱹᱰᱤ ᱩᱥᱟᱹᱨᱟ ᱦᱟᱨᱟᱭᱮᱱ ᱛᱮ ᱚᱱᱟᱭ ᱫᱟᱵᱟᱣ ᱠᱮᱫᱟ ᱟᱨ ᱵᱟᱭ ᱦᱟᱨᱟ ᱦᱚᱪᱚ ᱫᱟᱲᱮᱭᱟᱫᱟ᱾ ᱱᱩᱠᱩ ᱫᱚ ᱩᱱᱠᱩ ᱵᱚᱭᱦᱟ ᱢᱤᱥᱨᱟ ᱠᱚ ᱠᱟᱱᱟ ᱠᱚ, ᱚᱠᱚᱭ ᱫᱚ ᱢᱚᱡᱽ ᱜᱮᱠᱚ ᱤᱥᱥᱚᱨ ᱠᱚ ᱥᱟᱨᱦᱟᱣ ᱠᱮᱫᱮᱭᱟ, ᱤᱥᱥᱚᱨᱟᱜ ᱠᱟᱛᱷᱟ ᱠᱚ ᱟᱸᱡᱚᱢ ᱠᱮᱫᱟ, ᱢᱮᱱᱠᱷᱟᱱ ᱵᱟᱹᱭᱨᱤ, ᱟᱰᱮ ᱯᱟᱥᱮ ᱨᱮᱱ ᱟᱭᱢᱟ ᱨᱮᱭᱟᱜ ᱫᱟᱵᱟᱣ, ᱛᱮᱦᱮᱧᱟᱜ ᱥᱚᱢᱚᱭ ᱨᱮ ᱚᱠᱟ ᱵᱚᱱ ᱧᱮᱞᱟ, ᱫᱤᱥᱚᱢ ᱫᱤᱥᱚᱢ ᱨᱮ ᱞᱟᱹᱲᱦᱟᱹᱭ, ᱡᱟᱭᱜᱟ ᱡᱟᱭᱜᱟ ᱨᱮ ᱯᱟᱹᱨᱥᱤ ᱵᱚᱭᱦᱟ ᱢᱤᱥᱨᱟ ᱨᱮ ᱟᱭᱢᱟ ᱨᱚᱠᱚᱢᱟᱜ ᱥᱟᱱᱛᱟᱣ, ᱟᱭᱢᱟ ᱨᱚᱠᱚᱢᱟᱜ ᱫᱩᱠ, ᱟᱭᱢᱟ ᱨᱚᱠᱚᱢᱟᱜ ᱢᱩᱥᱠᱤᱞᱟᱜ ᱠᱚ ᱚᱠᱟ ᱦᱮᱡ ᱯᱟᱲᱟᱜ ᱠᱟᱱ, ᱚᱱᱠᱟᱱᱟᱜ ᱢᱩᱥᱠᱤᱞᱟᱜ ᱠᱚ ᱵᱟᱠᱚ ᱥᱟᱦᱟᱣ ᱫᱟᱲᱮᱭᱟᱫᱟ ᱟᱨ ᱩᱱᱠᱩ ᱫᱚᱠᱚ ᱫᱟᱵᱟᱣ ᱦᱚᱪᱚᱭᱮᱱᱟ, ᱵᱚᱛᱚᱨ ᱱᱟᱠᱚ ᱟᱨ ᱵᱟᱹᱲᱤᱡᱟᱜ ᱜᱮ ᱞᱟᱦᱟᱭᱮᱱᱟ ᱟᱨ ᱚᱱᱟ ᱫᱚᱠᱚ ᱫᱟᱵᱟᱣ ᱠᱮᱫ ᱠᱚᱛᱮ ᱩᱱᱠᱩ ᱫᱚᱠᱚ ᱛᱟᱭᱱᱚᱢ ᱫᱟ᱾ ᱛᱚᱵᱮ ᱱᱩᱠᱩ ᱫᱚ ᱩᱱᱠᱩ ᱡᱟᱹᱱᱩᱢ ᱛᱟᱞᱟᱨᱮᱱ ᱚᱠᱟ ᱤᱛᱟᱹ ᱧᱩᱨᱮᱱ ᱚᱱᱠᱟᱱ ᱠᱚ ᱵᱚᱭᱦᱟ ᱢᱤᱥᱨᱟ ᱠᱚ ᱠᱟᱱᱟ ᱠᱚ, ᱚᱠᱚᱭ ᱫᱚ ᱟᱭᱢᱟ ᱨᱚᱠᱚᱢᱟᱜ ᱢᱩᱥᱠᱤᱞ ᱫᱚ ᱰᱷᱮᱨ ᱮᱱᱟ ᱩᱱᱠᱩ ᱛᱟᱞᱟᱨᱮ, ᱩᱱᱠᱩᱣᱟᱜ ᱜᱷᱟᱨᱚᱸᱡᱽ ᱨᱮ, ᱟᱨ ᱚᱱᱟ ᱫᱚ ᱛᱟᱭᱱᱚᱢ ᱱᱟᱠᱚ ᱟᱨ ᱵᱟᱠᱚ ᱞᱟᱦᱟ ᱫᱟᱲᱮᱭᱟᱫᱟ᱾ ᱟᱨ ᱯᱩᱱᱟᱜ ᱮ ᱢᱮᱱᱫᱟ, ᱵᱩᱜᱤ ᱥᱮ ᱢᱚᱡᱽ ᱦᱟᱥᱟ ᱨᱮ ᱚᱠᱟ ᱤᱛᱟᱹ ᱧᱩᱨᱮᱱ, ᱚᱱᱟ ᱫᱚ 100 ᱫᱚᱵᱚᱲ ᱟᱨ ᱟᱭᱢᱟ ᱫᱚᱵᱚᱲ ᱫᱚᱵᱚᱲ ᱦᱩᱭᱱᱟ᱾ ᱟᱭᱢᱟ ᱫᱚᱵᱚᱲ ᱫᱚᱵᱚᱲ ᱚᱱᱟ ᱤᱛᱟᱹ ᱨᱮᱭᱟᱜ ᱯᱷᱚᱞ ᱫᱚ ᱦᱮᱡ ᱮᱱᱟ᱾ ᱩᱱᱠᱩ ᱫᱚ ᱩᱱᱠᱩ ᱵᱚᱭᱦᱟ ᱢᱤᱥᱨᱟ ᱠᱟᱱᱟ ᱠᱚ, ᱚᱠᱚᱭ ᱫᱷᱟᱹᱨᱛᱤ ᱨᱮᱭᱟᱜ ᱫᱩᱠ, ᱫᱷᱟᱹᱨᱛᱤ ᱨᱮᱭᱟᱜ ᱢᱩᱥᱠᱤᱞᱟᱜ ᱠᱚ ᱥᱟᱦᱟᱣ ᱠᱟᱛᱮ, ᱫᱷᱟᱹᱨᱛᱤ ᱨᱮᱭᱟᱜ ᱢᱩᱥᱠᱤᱞᱟᱜ ᱠᱚ ᱥᱟᱦᱟᱣ ᱠᱟᱛᱮ, ᱦᱟᱨᱚᱱ ᱠᱚᱥᱴᱚ ᱠᱚ ᱥᱟᱦᱟᱣ ᱠᱟᱛᱮ, ᱟᱭᱢᱟ ᱩᱛᱟᱹᱨ ᱫᱩᱠ ᱠᱚ ᱥᱟᱦᱟᱣ ᱠᱟᱛᱮ ᱤᱥᱥᱚᱨᱟᱜ ᱦᱚᱨ ᱨᱮᱠᱚ ᱞᱟᱦᱟᱭᱮᱱᱟ ᱟᱨ ᱫᱷᱚᱨᱚᱢ ᱨᱮᱭᱟᱜ ᱦᱚᱨ ᱨᱮᱠᱚ ᱞᱟᱦᱟᱭᱮᱱᱟ᱾ ᱟᱨ ᱩᱱᱠᱩ ᱫᱚ ᱤᱥᱥᱚᱨᱮ ᱵᱷᱚᱨᱟᱜ ᱠᱚᱣᱟ᱾ ᱟᱨ ᱩᱱᱠᱩᱣᱟᱜ ᱡᱤᱭᱚᱱ ᱨᱮ ᱪᱮᱫ ᱦᱮᱡ ᱮᱱᱟ? ᱟᱭᱢᱟ ᱩᱛᱟᱹᱨ ᱵᱷᱚᱨ ᱤᱥᱥᱚᱨ ᱫᱚ ᱮᱢᱟᱜ ᱠᱚᱣᱟ᱾ ᱟᱨ ᱩᱱᱠᱩ ᱫᱚᱠᱚ ᱦᱟᱨᱟ ᱨᱟᱠᱟᱵ ᱮᱱᱟ᱾ ᱢᱮᱛᱟᱜ ᱢᱮ, ᱩᱱᱠᱩ ᱫᱚ ᱥᱮᱨᱢᱟ ᱨᱟᱡᱽ ᱨᱮᱱ ᱚᱫᱷᱤᱠᱟᱨᱤ ᱠᱚ ᱦᱩᱭᱱᱟ, ᱦᱚᱠᱫᱟᱨ ᱠᱚ ᱦᱩᱭᱱᱟ᱾ ᱛᱚᱵᱮ ᱱᱚᱣᱟ ᱯᱟᱴ ᱛᱮ ᱟᱵᱚ ᱵᱚᱱ ᱵᱩᱡᱷᱟᱹᱣ ᱮᱫᱟ, ᱛᱮᱦᱮᱧ ᱟᱵᱚ ᱦᱩᱫᱤᱥ ᱨᱮᱭᱟᱜ ᱥᱚᱢᱚᱭ ᱟᱨ ᱚᱠᱛᱮ ᱠᱟᱱᱟ᱾ ᱛᱮᱦᱮᱧ ᱱᱚᱣᱟ ᱢᱟᱹᱥᱤᱦᱤ ᱡᱤᱭᱚᱱ ᱪᱮᱫ ᱞᱮᱠᱟᱱᱟᱜ ᱡᱤᱭᱚᱱ ᱠᱟᱱ ᱛᱟᱵᱚᱱᱟ? ᱟᱢ ᱛᱮᱦᱮᱧ ᱦᱩᱫᱤᱥ ᱞᱮᱜᱟᱭ ᱢᱮ, ᱚᱠᱟᱴᱟᱜ ᱨᱮ ᱢᱮᱱᱟᱢᱟ? ᱡᱩᱫᱤ ᱦᱚᱨ ᱟᱲᱮ ᱨᱮ ᱧᱩᱨ ᱟᱠᱟᱱ ᱤᱛᱟᱹ ᱞᱮᱠᱟ ᱡᱩᱫᱤ ᱟᱢᱟᱜ ᱡᱤᱭᱚᱱ ᱢᱮᱱᱟᱜ ᱠᱷᱟᱡ, ᱛᱚᱵᱮ ᱵᱟᱰᱟᱭ ᱠᱟᱜ ᱢᱮ, ᱱᱤᱛ ᱦᱚᱸ ᱟᱢ ᱫᱚ ᱵᱟᱢ ᱡᱩᱛ ᱠᱟᱱᱟ ᱟᱨ ᱟᱹᱰᱤ ᱩᱥᱟᱹᱨᱟ ᱜᱮ ᱟᱢᱟᱜ ᱱᱚᱣᱟ ᱢᱟᱹᱥᱤᱦᱤ ᱡᱤᱭᱚᱱ ᱫᱚ ᱨᱟᱹᱯᱩᱫᱚᱜ ᱨᱮᱭᱟᱜ ᱥᱚᱢᱚᱭ ᱠᱟᱱ ᱛᱟᱢᱟ᱾ ᱡᱩᱫᱤ ᱡᱟᱹᱱᱩᱢ ᱛᱟᱞᱟᱨᱮ ᱧᱩᱨ ᱟᱠᱟᱱ ᱤᱛᱟᱹᱭᱤᱡ ᱞᱮᱠᱟᱱᱤᱡ ᱢᱤᱫᱴᱮᱱ ᱵᱚᱭᱦᱟ ᱢᱤᱥᱨᱟ ᱠᱟᱱ ᱠᱷᱟᱡ ᱮᱢ, ᱟᱢ ᱫᱚ ᱵᱟᱢ ᱞᱟᱦᱟ ᱫᱟᱲᱮᱭᱟᱜᱼᱟ᱾ ᱟᱨ ᱡᱩᱫᱤ ᱫᱷᱤᱨᱤ ᱪᱟᱹᱴᱟᱹᱱᱤ ᱨᱮ ᱛᱮᱦᱮᱧ ᱧᱩᱨ ᱟᱠᱟᱱ ᱤᱛᱟᱹ ᱞᱮᱠᱟᱱᱤᱡ ᱵᱚᱭᱦᱟ ᱢᱤᱥᱨᱟ ᱠᱟᱱ ᱠᱷᱟᱡ ᱮᱢ, ᱟᱢ ᱫᱚ ᱵᱟᱢ ᱞᱟᱦᱟ ᱫᱟᱲᱮᱭᱟᱜᱼᱟ᱾ ᱟᱨ ᱛᱮᱦᱮᱧ ᱡᱩᱫᱤ ᱟᱢ ᱢᱚᱡᱽ ᱦᱟᱥᱟ ᱨᱮᱢ ᱧᱩᱨᱮᱫ ᱠᱟᱱ ᱤᱛᱟᱹᱭᱤᱡ ᱞᱮᱠᱟᱱᱤᱡ ᱵᱚᱭᱦᱟ ᱢᱤᱥᱨᱟ ᱠᱟᱱ ᱠᱷᱟᱡ ᱮᱢ, ᱟᱢ ᱫᱚ ᱤᱥᱥᱚᱨ ᱫᱚ ᱟᱭᱢᱟ ᱩᱛᱟᱹᱨ ᱵᱷᱚᱨᱮ ᱮᱢᱟᱢᱟ᱾ ᱛᱚᱵᱮ ᱛᱮᱦᱮᱧ ᱦᱩᱫᱤᱥ ᱨᱮᱭᱟᱜ ᱥᱚᱢᱚᱭ ᱟᱨ ᱚᱠᱛᱮ ᱠᱟᱱᱟ᱾ ᱟᱢ ᱚᱠᱟᱴᱟᱜ ᱴᱷᱟᱹᱭ ᱨᱮ ᱧᱩᱨ ᱟᱠᱟᱱᱤᱡ ᱤᱛᱟᱹ ᱠᱟᱱᱟᱢ? ᱛᱮᱦᱮᱧ ᱱᱚᱣᱟ ᱢᱟᱹᱥᱤ ᱡᱤᱭᱚᱱ ᱫᱚ ᱟᱵᱚᱣᱟᱜ ᱢᱤᱫᱴᱮᱱ ᱦᱟᱥᱟ ᱠᱟᱱᱟ, ᱢᱤᱫᱴᱮᱡ ᱦᱟᱥᱟ ᱞᱮᱠᱟᱱᱟᱜ ᱠᱟᱱᱟ᱾ ᱟᱨ ᱚᱱᱟᱨᱮ ᱤᱛᱟᱹ ᱮᱨᱚᱜ ᱤᱡ ᱤᱥᱥᱚᱨ ᱵᱟᱵᱟᱣᱟᱜ ᱠᱟᱛᱷᱟ ᱚᱠᱟ ᱛᱮᱦᱮᱧ ᱵᱚᱱ ᱧᱟᱢᱮᱫ ᱠᱟᱱ, ᱚᱱᱟ ᱫᱚ ᱤᱛᱟᱹᱭ ᱮᱨ ᱫᱟ᱾ ᱟᱫᱚ ᱛᱮᱦᱮᱧ ᱪᱮᱫ ᱞᱮᱠᱟ ᱟᱢ ᱩᱯᱡᱟᱣᱮᱢ ᱟᱹᱜᱩᱭᱮᱫᱟ, ᱪᱮᱫ ᱞᱮᱠᱟ ᱩᱱᱤ ᱞᱟᱹᱜᱤᱫ ᱡᱚ ᱵᱟᱦᱟᱢ ᱟᱹᱜᱩᱭᱮᱫᱟ, ᱛᱚᱵᱮ ᱟᱹᱱᱤᱡ ᱟᱢᱮᱢ ᱦᱟᱨᱟ ᱫᱟᱲᱮᱭᱟᱜᱼᱟ, ᱛᱚᱵᱮ ᱟᱹᱱᱤᱡ ᱟᱢᱮᱢ ᱞᱟᱦᱟ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱞᱮᱠᱟᱱᱟᱜ ᱴᱷᱟᱹᱭ ᱨᱮᱜᱮ ᱟᱢ ᱢᱮᱱᱟᱢ ᱟᱨ ᱤᱥᱥᱚᱨᱟᱜ ᱠᱟᱛᱷᱟ ᱟᱢᱮᱢ ᱧᱮᱞᱮᱫ ᱠᱟᱱ, ᱛᱚᱵᱮ ᱛᱮᱦᱮᱧ ᱚᱠᱛᱮ ᱛᱟᱦᱮᱱ ᱨᱮ ᱤᱥᱥᱚᱨᱮ ᱢᱮᱱᱫᱟ, ᱩᱱᱤᱭᱟᱜ ᱠᱟᱛᱷᱟᱭ ᱢᱮᱱᱫᱟ, ᱥᱚᱱᱚᱛ ᱠᱟᱛᱷᱟᱭ ᱢᱮᱱᱫᱟ, ᱨᱩᱣᱟᱹᱲ ᱯᱮ᱾ ᱮᱱᱛᱮ 1000 ᱵᱚᱪᱷᱚᱨ ᱫᱚ ᱤᱥᱥᱚᱨ ᱵᱟᱵᱟ ᱞᱟᱹᱜᱤᱫ ᱚᱱᱮ ᱢᱤᱫᱴᱮᱡ ᱚᱠᱛᱮ ᱯᱟᱨᱚᱢᱮᱱ ᱚᱱᱠᱟᱱᱟᱜ ᱠᱟᱱᱟ᱾ ᱟᱫᱚ ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱡᱩᱫᱤ ᱫᱷᱟᱹᱨᱛᱤ ᱛᱟᱲᱟᱢ ᱨᱮᱭᱟᱜ ᱨᱟᱹᱥᱠᱟᱹ ᱟᱨ ᱵᱟᱹᱲᱤᱡ ᱠᱟᱹᱢᱤ ᱨᱮᱜᱮ ᱛᱮᱦᱮᱧ ᱢᱮᱱᱟᱢ ᱠᱷᱟᱡ, ᱨᱩᱣᱟᱹᱲᱚᱜ ᱢᱮ ᱟᱨ ᱤᱥᱥᱚᱨᱟᱜ ᱠᱟᱛᱷᱟ ᱟᱸᱡᱚᱢ ᱢᱮ᱾ ᱟᱨ ᱚᱱᱮ ᱵᱩᱜᱤ ᱥᱮ ᱢᱚᱡᱽ ᱦᱟᱥᱟ ᱨᱮ ᱧᱩᱨ ᱟᱠᱟᱱᱤᱡ ᱞᱮᱠᱟ ᱦᱩᱭᱩᱜ ᱢᱮ ᱟᱨ ᱟᱭᱢᱟ ᱩᱛᱟᱹᱨ ᱡᱚ ᱵᱟᱦᱟ ᱠᱚ ᱟᱹᱜᱩᱭ ᱢᱮ᱾ ᱛᱚᱵᱮ ᱟᱢᱟᱜ ᱡᱤᱭᱚᱱ ᱨᱮ ᱟᱭᱢᱟ ᱵᱷᱚᱨᱮ ᱟᱹᱜᱩᱭᱟ᱾ ᱤᱥᱥᱚᱨ ᱫᱚ ᱟᱢᱟᱜ ᱡᱤᱭᱚᱱ ᱨᱮ ᱵᱷᱚᱨᱮ ᱟᱹᱜᱩᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱟᱵᱚᱱ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢᱟᱜ ᱡᱤᱭᱚᱱ ᱨᱮ ᱛᱷᱚᱲᱟ ᱦᱚᱸ ᱡᱩᱫᱤ ᱵᱟᱢ ᱵᱩᱡᱷᱟᱹᱣ ᱠᱟᱜ ᱠᱷᱟᱡ, ᱢᱤᱫ ᱵᱟᱨ ᱠᱟᱛᱷᱟ ᱦᱟᱸᱰᱮ ᱱᱟᱰᱮ ᱠᱷᱚᱱ ᱵᱩᱡᱷᱟᱹᱣ ᱠᱟᱜ ᱠᱷᱟᱡ, ᱢᱟ ᱟᱨᱦᱚᱸ ᱤᱥᱥᱚᱨᱟᱜ ᱠᱟᱛᱷᱟ ᱵᱟᱹᱲᱛᱤ ᱵᱟᱰᱟᱭ ᱞᱟᱹᱜᱤᱫ ᱱᱤᱱᱟᱹᱜ ᱮᱢ ᱵᱟᱰᱟᱭ ᱠᱟᱜ ᱡᱮ ᱠᱤ ᱤᱧ ᱫᱚ ᱢᱚᱡᱽ ᱦᱟᱥᱟ ᱨᱮ ᱧᱩᱨᱩᱜ ᱦᱩᱭᱩᱜ ᱛᱤᱧᱟᱹ, ᱢᱚᱡᱽ ᱦᱟᱥᱟ ᱨᱮᱱ ᱢᱤᱫᱴᱮᱡ ᱤᱛᱟᱹ ᱦᱩᱭᱩᱜ ᱛᱤᱧᱟᱹ ᱟᱨ ᱟᱭᱢᱟ ᱡᱚ ᱵᱟᱦᱟ ᱟᱹᱜᱩᱭ ᱦᱩᱭᱩᱜᱼᱟ, ᱡᱮ ᱠᱤ ᱱᱚᱣᱟ ᱤᱥᱥᱚᱨ ᱤᱧ ᱛᱩᱞᱩᱡ ᱟᱥᱚᱜ ᱠᱟᱱᱟ᱾ ᱱᱚᱝᱠᱟᱱᱟᱜ ᱡᱩᱫᱤ ᱟᱢᱮᱢ ᱯᱟᱹᱛᱭᱟᱹᱜ ᱠᱟᱱ ᱠᱷᱟᱡ, ᱛᱮᱦᱮᱧ ᱜᱮ ᱤᱥᱥᱚᱨᱟᱜ ᱠᱟᱛᱷᱟ ᱯᱩᱨᱟᱹ ᱢᱚᱱ ᱛᱮ, ᱫᱷᱟᱹᱨᱛᱤ ᱨᱮᱭᱟᱜ ᱨᱟᱹᱥᱠᱟᱹ ᱠᱚ ᱵᱟᱹᱜᱤ ᱠᱟᱛᱮ, ᱫᱷᱟᱹᱨᱛᱤ ᱨᱮᱭᱟᱜ ᱵᱟᱹᱲᱤᱡᱟᱜ ᱠᱚ ᱵᱟᱹᱜᱤ ᱠᱟᱛᱮ, ᱛᱮᱦᱮᱧ ᱤᱥᱥᱚᱨᱟᱜ ᱦᱚᱨ ᱨᱮ ᱨᱩᱣᱟᱹᱲᱚᱜ ᱦᱩᱭᱩᱜ ᱛᱟᱢᱟ ᱟᱨ ᱩᱱᱤ ᱫᱮᱣᱟ ᱥᱮᱣᱟᱭ ᱦᱩᱭᱩᱜᱼᱟ, ᱚᱱᱮ ᱧᱩᱛ ᱨᱮᱭᱟᱜ ᱠᱟᱹᱢᱤ ᱠᱚ ᱵᱟᱹᱜᱤ ᱦᱩᱭᱩᱜᱼᱟ ᱟᱨ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱛᱚᱵᱮ ᱟᱹᱱᱤᱡ ᱟᱭᱢᱟ ᱩᱛᱟᱹᱨ ᱡᱚᱢ ᱟᱹᱜᱩᱭᱟ ᱟᱨ ᱤᱥᱥᱚᱨ ᱫᱚᱭ ᱵᱷᱚᱨ ᱢᱟ᱾ ᱡᱩᱫᱤ ᱤᱥᱥᱚᱨᱟᱜ ᱠᱟᱛᱷᱟ ᱟᱨᱦᱚᱸ ᱵᱟᱹᱲᱛᱤ ᱵᱟᱰᱟᱭ ᱥᱟᱱᱟᱭᱮᱫ ᱢᱮ ᱠᱷᱟᱡ, ᱢᱟ ᱛᱮᱦᱮᱧ ᱜᱮ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱥᱟᱵᱥᱠᱨᱟᱭᱤᱵ ᱢᱮ, ᱡᱮᱢᱚᱱ ᱤᱥᱥᱚᱨᱟᱜ ᱠᱟᱛᱷᱟ ᱟᱨᱦᱚᱸ ᱰᱷᱮᱨᱮᱢ ᱵᱟᱰᱟᱭ᱾ ᱟᱨ ᱵᱟᱰᱟᱭ ᱠᱟᱢ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱱᱚᱣᱟ ᱴᱤᱢ ᱠᱷᱚᱡ ᱟᱯᱮ ᱡᱟᱣ ᱜᱮ ᱠᱚᱭ ᱡᱚᱝ ᱞᱮ ᱫᱤᱥᱟᱹᱭᱮᱫ ᱯᱮ ᱠᱟᱱᱟ᱾ ᱟᱨ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱢᱤᱢᱤᱫ ᱠᱚ ᱠᱚᱭ ᱡᱚᱝ ᱞᱮ ᱫᱤᱥᱟᱹᱭᱮᱫ ᱯᱮ ᱠᱟᱱᱟ᱾ ᱤᱥᱥᱚᱨ ᱫᱚ ᱟᱢ ᱚᱱᱠᱟ ᱜᱮᱭ ᱧᱮᱞᱮᱫ ᱢᱮ ᱠᱟᱱᱟ, ᱪᱮᱫ ᱞᱮᱠᱟ ᱛᱮᱦᱮᱧ ᱱᱤᱛᱚᱜ ᱱᱚᱣᱟ ᱵᱷᱤᱰᱤᱭᱳ ᱨᱮᱞᱟᱝ ᱧᱮᱞ ᱡᱚᱝ ᱠᱟᱱᱟ, ᱩᱱᱟᱹᱜ ᱥᱩᱨ ᱨᱮ ᱢᱮᱱᱟᱭᱟ᱾ ᱤᱥᱥᱚᱨ ᱫᱚ ᱟᱢᱮ ᱵᱷᱚᱨ ᱢᱟ, ᱚᱱᱠᱟᱱᱟᱜ ᱩᱱᱤᱭᱟᱜ ᱯᱚᱱᱛᱷᱟ ᱠᱟᱱᱟ᱾ ᱦᱤᱡᱩᱜ, ᱟᱢ ᱩᱱᱤ ᱥᱮᱫ ᱦᱤᱡᱩᱜ ᱢᱮ, ᱛᱚᱵᱮ ᱩᱱᱤ ᱦᱚᱸ ᱟᱢ ᱥᱮᱫ ᱦᱤᱡᱩᱜᱼᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱵᱚᱱ ᱧᱟᱯᱟᱢᱟ ᱢᱤᱫᱴᱮᱱ ᱱᱟᱣᱟ ᱵᱷᱤᱰᱤᱭᱳ ᱨᱮ, ᱟᱹᱰᱤ ᱵᱷᱚᱨ ᱟᱱᱟᱜ ᱵᱷᱤᱰᱤᱭᱳ, ᱚᱠᱟ ᱫᱚ ᱢᱤᱢᱤᱫ ᱠᱟᱛᱷᱟ ᱟᱢᱮᱢ ᱨᱚᱱ ᱠᱷᱚᱱ ᱞᱮᱠᱷᱟᱡ ᱟᱢᱟᱜ ᱡᱤᱭᱚᱱ ᱨᱮ ᱵᱚᱫᱚᱞ ᱦᱤᱡᱩᱜᱼᱟ᱾ ᱟᱫᱚ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟ ᱟᱵᱚ ᱤᱫᱤ ᱞᱟᱹᱜᱤᱫ ᱮ ᱦᱤᱡᱩᱜᱼᱟ᱾ ᱢᱟ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾